ᱛᱚ ᱤᱧ ᱵᱟᱨ ᱵᱟᱨᱤᱧ ᱞᱟᱹᱭᱟ ᱢᱤᱫᱴᱤᱡ ᱠᱟᱛᱷᱟ ᱡᱮ ᱵᱟᱝᱟ ᱢᱩᱥᱞᱟᱹ ᱥᱟᱞᱟᱜ ᱫᱚ ᱯᱮᱲᱟᱜ ᱫᱚᱨᱠᱟᱨ ᱵᱟᱝᱟ, ᱢᱩᱥᱞᱟᱹ ᱥᱟᱞᱟᱜ ᱫᱚ ᱟᱞᱚᱢ ᱯᱮᱲᱟᱜᱼᱟ, ᱥᱮ ᱢᱩᱥᱞᱟᱹ ᱫᱚ ᱡᱟᱦᱟᱸ ᱛᱤᱱᱟᱹᱜ ᱜᱮᱠᱚ ᱦᱤᱡᱩᱜ, ᱡᱟᱦᱟᱸ ᱛᱤᱱᱟᱹᱜ ᱜᱮᱠᱚ ᱵᱷᱟᱞᱚᱵᱟᱥᱟ ᱢᱮ, ᱛᱤᱥ ᱦᱚᱸ ᱡᱟᱭᱜᱟ ᱟᱞᱚᱢ ᱟᱲᱟᱜ ᱟᱠᱚᱣᱟ᱾ ᱡᱟᱦᱟᱸ ᱞᱮᱠᱟ ᱫᱚ ᱢᱟᱲᱟᱝ ᱞᱟᱜᱟᱛᱟᱨ ᱯᱮ ᱧᱮᱞ ᱟᱠᱟᱫ ᱜᱮᱭᱟ, ᱢᱩᱥᱞᱟᱹ ᱴᱷᱮᱱ ᱠᱚ ᱫᱷᱚᱢᱠᱟᱣ ᱦᱚᱪᱚᱜ ᱠᱟᱱᱟ ᱥᱟᱱᱛᱟᱲ, ᱥᱟᱱᱛᱟᱲ ᱠᱚ ᱫᱷᱚᱢᱠᱟᱣ ᱦᱚᱪᱚᱜ ᱠᱟᱱᱟ ᱟᱠᱚᱨᱮᱱ ᱦᱚᱯᱚᱱ ᱮᱨᱟ ᱠᱚ ᱤᱫᱤ ᱠᱟᱛᱮᱫ ᱥᱮ ᱟᱠᱚᱨᱮᱱ ᱵᱟᱹᱦᱩ ᱠᱚ ᱤᱫᱤ ᱠᱟᱛᱮᱫ᱾ ᱡᱮ ᱦᱚᱞᱟ ᱢᱟᱦᱫᱮᱨ ᱜᱮ ᱢᱤᱫᱴᱤᱡ ᱵᱷᱤᱰᱤᱭᱳᱧ ᱵᱮᱱᱟᱣ ᱞᱮᱫ ᱛᱟᱦᱮᱸᱫ ᱡᱮ ᱵᱟᱝᱟ ᱢᱤᱫᱴᱤᱡ ᱦᱚᱨ ᱫᱷᱟᱨᱮ ᱨᱮ ᱩᱢᱩᱜ ᱠᱟᱱ ᱛᱟᱦᱮᱱᱟᱭ ᱵᱟᱹᱦᱩ ᱠᱩᱲᱤ, ᱢᱩᱥᱞᱟᱹ ᱠᱚᱲᱟ ᱞᱟᱢᱴᱟ ᱛᱮ ᱚᱛᱟ ᱠᱮᱫᱮᱭᱟᱭ᱾ ᱛᱚ ᱴᱷᱤᱠᱟᱹᱭᱟᱯᱮ ᱛᱤᱱᱟᱹᱜ ᱥᱟᱦᱚᱥ ᱛᱟᱭ᱾ ᱟᱨᱦᱚᱸ ᱱᱚᱣᱟ ᱯᱮᱯᱟᱨ ᱠᱟᱴᱤᱝ ᱱᱚᱣᱟ ᱯᱮ ᱧᱮᱞᱮᱜᱼᱟ ᱡᱮ ᱵᱟᱝᱟ ᱱᱚᱣᱟ ᱨᱮ ᱢᱟᱱᱮ ᱢᱤᱫᱴᱤᱡ ᱥᱟᱱᱛᱟᱲ ᱵᱟᱹᱦᱩ ᱠᱩᱲᱤ ᱥᱮ ᱥᱟᱱᱛᱟᱲ ᱠᱩᱲᱤ ᱪᱟᱠᱩ ᱫᱮᱠᱷᱟᱣ ᱠᱟᱛᱮ ᱠᱤᱱ ᱫᱷᱚᱢᱠᱟᱣ ᱠᱮᱫᱮᱭᱟ ᱵᱟᱨᱭᱟ ᱠᱚᱲᱟ ᱟᱨ ᱠᱤᱱ ᱨᱮᱯ ᱠᱮᱫᱮᱭᱟ᱾ ᱛᱚᱯᱮ ᱴᱷᱤᱠᱟᱹᱭᱮᱜᱼᱟ ᱡᱮ ᱵᱟᱝᱟ ᱢᱩᱥᱞᱟᱹ ᱫᱚ ᱱᱩᱱᱟᱹᱜ ᱩᱛᱟᱹᱨ ᱥᱟᱦᱟᱥ ᱰᱷᱮᱨ ᱟᱠᱟᱱ ᱛᱟᱠᱚᱣᱟ ᱡᱮ ᱵᱟᱝᱟ ᱟᱢ ᱡᱩᱫᱤ ᱵᱮᱥ ᱵᱮᱥᱛᱮ ᱤᱧᱟᱹᱜ ᱠᱚᱱᱴᱨᱳᱞ ᱨᱮᱢ ᱦᱮᱡ ᱮᱱᱟ ᱴᱷᱤᱠ ᱜᱮᱭᱟ, ᱵᱟᱝᱠᱷᱟᱱ ᱫᱚ ᱤᱧ ᱫᱚ ᱯᱟᱵᱽᱞᱤᱠᱞᱤ ᱦᱚᱸᱧ ᱨᱮᱯ ᱫᱟᱲᱮᱭᱟᱢᱟ, ᱡᱟᱦᱟᱸ ᱛᱤᱱᱟᱹᱜ ᱟᱯᱮᱨᱮᱱ ᱟᱹᱛᱩ ᱢᱚᱬᱮ ᱦᱚᱲ ᱥᱟᱢᱟᱝ ᱨᱮᱦᱚᱸᱧ ᱨᱮᱯ ᱫᱟᱲᱮᱭᱟᱢᱟ᱾ ᱟᱨ ᱡᱩᱫᱤ ᱟᱢ ᱡᱩᱫᱤ ᱱᱚᱝᱠᱟ ᱵᱮᱥᱛᱮ ᱵᱟᱢ ᱨᱮᱵᱮᱱᱟ, ᱤᱧ ᱦᱟᱹᱛᱭᱟᱹᱨ ᱫᱮᱠᱷᱟᱣ ᱠᱟᱛᱮ ᱨᱮᱦᱚᱸᱧ ᱨᱮᱯ ᱢᱮᱭᱟ, ᱮᱱᱛᱮ ᱨᱮᱦᱚᱸ ᱤᱧᱟᱹᱜ ᱡᱟᱦᱟᱸ ᱤᱪᱪᱷᱟ ᱥᱮ ᱤᱧᱟᱹᱜ ᱡᱟᱦᱟᱸ ᱠᱷᱟᱨᱟᱯ ᱱᱚᱡᱚᱨ ᱢᱮᱱᱟᱜ ᱠᱟᱜᱼᱟ ᱟᱢ ᱪᱮᱛᱟᱱ ᱨᱮ, ᱚᱱᱟ ᱤᱧᱟᱹᱜ ᱤᱧ ᱯᱩᱨᱟᱹᱣ ᱜᱮᱛᱤᱧᱟ᱾ ᱛᱟᱦᱚᱞᱮ ᱟᱵᱚᱣᱟᱜ ᱫᱤᱥᱚᱢ, ᱟᱵᱚᱣᱟᱜ ᱨᱟᱡᱽ ᱨᱮᱱᱟᱜ ᱡᱟᱦᱟᱸ ᱱᱟᱨᱟ, ᱚᱱᱟ ᱫᱚ ᱱᱟᱨᱟ ᱥᱩᱢᱩᱝ ᱜᱮ ᱛᱟᱦᱮᱸᱭᱮᱱᱟ᱾ ᱛᱟᱦᱚᱞᱮ ᱟᱵᱚᱨᱤᱱ ᱦᱚᱯᱚᱱ ᱮᱨᱟ ᱵᱟᱹᱦᱩ ᱵᱤᱴᱤ ᱠᱚᱫᱚ ᱱᱤᱛᱚᱜ ᱫᱚ ᱢᱩᱥᱞᱟᱹ ᱴᱷᱮᱱ ᱠᱚ ᱢᱟᱨᱟᱣ ᱦᱚᱪᱚᱜᱼᱟ᱾ ᱠᱟᱛᱷᱟ ᱨᱮᱱᱟᱜ ᱫᱚ ᱱᱚᱝᱠᱟᱜ ᱠᱟᱱᱟ᱾ ᱟᱫᱚ ᱢᱟᱨᱟᱣ ᱠᱟᱛᱷᱟ ᱟᱸᱡᱚᱢ ᱛᱮ ᱫᱩᱠ ᱯᱮ ᱵᱩᱡᱷᱟᱹᱣ ᱮᱢᱟᱱᱟ, ᱛᱚ ᱵᱟᱥᱛᱚᱵᱤᱠ ᱫᱚ ᱱᱚᱣᱟ ᱠᱟᱱᱟ᱾ ᱟᱨ ᱱᱤᱛᱚᱜ ᱫᱷᱟᱹᱵᱤᱡ ᱛᱮᱦᱚᱸ ᱡᱩᱫᱤ ᱟᱹᱰᱤᱜᱟᱱ ᱡᱟᱭᱜᱟ ᱨᱮ ᱢᱩᱥᱞᱟᱹ ᱥᱟᱞᱟᱜ ᱯᱮᱲᱟ ᱯᱩᱨᱵᱷᱩ ᱥᱮ ᱟᱹᱰᱤ ᱠᱤᱪᱷᱩ ᱞᱮᱱᱫᱮᱱ ᱵᱟᱯᱮ ᱵᱟᱹᱜᱤ ᱞᱟᱜ ᱜᱮᱭᱟ, ᱥᱮ ᱱᱚᱝᱠᱟᱱ ᱠᱟᱨᱵᱟᱨ ᱨᱮ ᱡᱩᱫᱤ ᱢᱩᱥᱞᱟᱹ ᱠᱚ ᱴᱷᱚᱠᱟᱣ ᱛᱮ ᱵᱟᱯᱮ ᱥᱟᱥᱚᱱ ᱫᱟᱲᱮᱭᱟᱠᱚᱣᱟ, ᱦᱤᱡᱩᱜ ᱠᱟᱱ ᱫᱤᱱ ᱨᱮᱫᱚ ᱛᱟᱞᱟ ᱧᱤᱫᱟᱹ ᱵᱚᱞᱚ ᱠᱟᱛᱮ ᱟᱢᱟᱜ ᱚᱲᱟᱜ ᱨᱮ ᱟᱢᱤᱡ ᱵᱟᱹᱦᱩ ᱦᱚᱸᱭ ᱢᱟᱨᱟᱣ ᱫᱟᱲᱮᱭᱟᱭᱟ᱾ ᱱᱚᱝᱠᱟᱱ ᱫᱤᱱ ᱥᱮᱴᱮᱨ ᱫᱟᱲᱮᱭᱟᱜᱼᱟ᱾ ᱛᱚ ᱪᱚᱞᱚ ᱴᱷᱤᱠ ᱜᱮᱭᱟ, ᱱᱚᱣᱟ ᱨᱮ ᱟᱯᱮᱭᱟᱜ ᱨᱟᱭ ᱯᱮ ᱫᱚᱦᱚᱭᱟ ᱱᱤᱦᱟᱹᱛᱤ᱾ ᱟᱹᱰᱤᱜᱟᱱ ᱦᱚᱲ ᱫᱚ ᱱᱚᱝᱠᱟᱱ ᱠᱟᱛᱷᱟ ᱟᱸᱡᱚᱢ ᱠᱟᱛᱮ ᱟᱹᱲᱤᱥ ᱯᱮ ᱵᱩᱡᱷᱟᱹᱣᱟ᱾ ᱮᱠᱪᱩᱭᱮᱞᱤ ᱨᱮ ᱱᱚᱝᱠᱟᱱ ᱞᱮᱝᱜᱩᱭᱮᱡᱽ ᱛᱮ ᱵᱷᱤᱰᱤᱭᱳ ᱵᱟᱹᱧ ᱵᱮᱱᱟᱣᱟ᱾ ᱛᱚ ᱵᱟᱨ ᱵᱟᱨ ᱦᱩᱭᱩᱜ ᱠᱟᱱ ᱠᱷᱟᱹᱛᱤᱨ ᱥᱮ ᱢᱤᱫᱴᱤᱡ ᱵᱷᱤᱛᱤᱨ ᱠᱷᱚᱱ ᱯᱷᱨᱟᱥᱴᱨᱮᱥᱚᱱ ᱢᱤᱫᱴᱤᱡ ᱩᱰᱩᱠ ᱩᱛᱟᱹᱨ ᱮᱱᱟ᱾ ᱟᱨ ᱱᱚᱣᱟ ᱫᱚ ᱟᱹᱰᱤ ᱥᱮᱫᱟᱭ ᱠᱷᱚᱱᱟᱜ ᱢᱮᱱᱟᱜ ᱠᱟᱜᱼᱟ ᱡᱮ ᱵᱟᱝᱟ ᱢᱩᱥᱞᱟᱹ ᱠᱚ ᱪᱮᱫᱟᱜ ᱱᱚᱝᱠᱟ ᱨᱟᱡᱽ ᱠᱚ ᱫᱮᱠᱷᱟᱣᱮᱫᱼᱟ ᱟᱵᱚ ᱪᱮᱛᱟᱱ ᱨᱮ᱾ ᱛᱚ ᱟᱵᱚ ᱥᱟᱱᱛᱟᱲ ᱜᱮ ᱩᱱᱟᱹᱜ ᱵᱚᱱ ᱵᱚᱠᱟ ᱪᱳᱫᱟ᱾ ᱮᱴᱟᱜ ᱡᱟᱭᱜᱟ ᱨᱮᱢᱟ ᱱᱚᱝᱠᱟ ᱨᱟᱡᱽ ᱵᱟᱠᱚ ᱫᱮᱠᱷᱟᱣᱮᱫᱼᱟ ᱢᱩᱥᱞᱟᱹ᱾ ᱛᱚ ᱥᱟᱱᱛᱟᱲ ᱫᱚ ᱚᱱᱟ ᱪᱤᱠᱟᱹ ᱠᱚ ᱞᱟᱹᱭᱟ, ᱥᱟᱱᱛᱟᱲ ᱵᱚᱠᱟ ᱵᱷᱟᱛ ᱠᱮ ᱵᱚᱞᱮ ᱫᱟᱠᱟ, ᱱᱚᱜᱼᱚ ᱱᱟ ᱠᱷᱟᱹᱛᱤᱨ ᱠᱚ ᱢᱮᱛᱟ ᱵᱚᱱᱟ᱾ ᱛᱚ ᱱᱚᱣᱟ ᱨᱮ ᱟᱯᱮᱭᱟᱜ ᱠᱚᱢᱮᱱᱴ ᱟᱯᱮ ᱱᱤᱦᱟᱹᱛᱤ, ᱟᱨ ᱡᱩᱫᱤ ᱯᱮ ᱫᱟᱲᱮᱭᱟᱜᱼᱟ ᱱᱚᱣᱟ ᱵᱷᱤᱰᱤᱭᱳ ᱥᱮᱭᱟᱨ ᱧᱚᱜ ᱠᱟᱜ ᱯᱮ ᱠᱟᱹᱴᱤᱡ᱾ ᱛᱚ ᱪᱚᱞᱚ ᱛᱟᱦᱚᱞᱮ᱾